ᱟᱵᱚ ᱥᱮᱫ ᱨᱮᱱ ᱵᱩᱰᱷᱤ ᱮᱨᱟ ᱠᱚ ᱛᱟᱦᱮᱸ ᱠᱚᱜᱼᱟ ᱥᱮ, ᱢᱤᱫ ᱦᱟᱺᱰᱤ ᱠᱚ ᱠᱚᱠᱚᱭᱟ, ᱫᱷᱚᱨᱚ ᱟᱹᱛᱩ ᱛᱮᱢ ᱥᱮᱱ ᱮᱱᱟ, ᱱᱩᱠᱩ ᱚᱱᱠᱟ ᱠᱚ ᱢᱮᱱᱟ, "ᱦᱟᱺᱰᱤ ᱠᱤᱨᱤᱧ ᱟᱞᱮ ᱢᱮ ᱤᱧ ᱵᱟᱠᱷᱨᱟ᱾" ᱪᱩᱞᱦᱟᱹ ᱵᱩᱴᱟᱹ ᱨᱮ ᱫᱩᱲᱩᱵ ᱠᱟᱛᱮᱧ ᱡᱚᱢᱮᱜᱼᱟ᱾ ᱟᱫᱚ ᱛᱟᱨᱯᱚᱨᱮᱧ ᱦᱟᱛᱟᱣ ᱠᱮᱫ ᱠᱚᱣᱟ, ᱯᱩᱨᱟᱹ ᱨᱟᱢᱟ ᱞᱮᱠᱟᱧ ᱵᱩᱡᱷᱟᱹᱣ ᱠᱮᱫᱟ᱾ ᱮᱱᱠᱷᱟᱱ ᱢᱮᱛᱟ ᱠᱚᱣᱟ, "ᱟᱯᱮ ᱫᱚ ᱨᱟᱢᱟ ᱩᱛᱩ ᱠᱟᱛᱮ ᱯᱮ ᱮᱢᱟ ᱠᱟᱣ ᱫᱤᱧᱟ᱾" ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮ᱾ ᱤᱧ ᱜᱮ ᱞᱚᱵᱚ ᱦᱟᱸᱥᱫᱟ᱾ ᱛᱮᱦᱮᱧ ᱮᱠᱪᱩᱭᱮᱞ ᱨᱮ ᱥᱟᱣᱩᱛᱷ ᱥᱩᱰᱟᱱ ᱵᱚᱰᱟᱨ ᱱᱚᱣᱟ ᱯᱟᱥᱴᱟ ᱨᱮᱜᱮ ᱢᱤᱱᱟᱹᱧᱟ, ᱢᱟᱱᱮ ᱥᱟᱣᱩᱛᱷ ᱥᱩᱰᱟᱱ ᱟᱨ ᱩᱜᱟᱱᱰᱟ ᱵᱚᱰᱟᱨ ᱴᱷᱮᱱ ᱜᱮ᱾ ᱦᱚᱞᱟ ᱠᱷᱚᱱ ᱵᱷᱤᱡᱟᱧ ᱮᱯᱞᱟᱭᱮᱫᱼᱟ, ᱵᱟᱭ ᱜᱟᱱᱚᱜ ᱠᱟᱱᱟ, ᱵᱟᱭ ᱜᱟᱱᱚᱜ ᱠᱟᱱᱟ᱾ ᱯᱷᱮᱠ ᱦᱳᱴᱮᱞ ᱵᱩᱠᱤᱝ ᱢᱤᱫ ᱫᱷᱟᱣ ᱤᱧ ᱮᱢ ᱞᱮᱜᱼᱟ, ᱛᱟᱨᱯᱚᱨᱮ ᱩᱱᱠᱩ ᱠᱚ ᱨᱤᱡᱮᱠᱴ ᱠᱮᱜᱼᱟ, ᱢᱟᱱᱮ ᱨᱤᱡᱮᱠᱴ ᱫᱚ ᱵᱟᱝ, ᱟᱨ ᱫᱩᱥᱨᱟᱹ ᱠᱚ ᱢᱮᱱ ᱠᱮᱜᱼᱟ ᱦᱳᱴᱮᱞ ᱵᱩᱠᱤᱝ ᱮᱢᱚᱜ ᱢᱮ᱾ ᱛᱟᱨᱯᱚᱨᱮ ᱟᱨ ᱫᱩᱥᱨᱟᱹ ᱦᱳᱴᱮᱞ ᱵᱩᱠᱤᱝ ᱤᱧ ᱮᱢ ᱠᱮᱜᱼᱟ, 100 ᱱᱚᱰᱮ, ᱢᱟᱱᱮ ᱥᱩᱰᱟᱱ ᱨᱮᱭᱟᱜ ᱦᱳᱴᱮᱞ ᱵᱩᱠᱤᱝ ᱢᱟᱱᱮ ᱠᱚᱢ ᱯᱨᱟᱭᱤᱥ ᱛᱮ ᱵᱟᱝ ᱛᱟᱦᱮᱸ ᱞᱮᱱᱟ, 120 ᱰᱚᱞᱟᱨ ᱥᱮ ᱛᱤᱱᱟᱹᱜ ᱛᱟᱦᱮᱸ ᱞᱮᱱᱟ᱾ ᱛᱟᱨᱯᱚᱨᱮ ᱵᱷᱤᱡᱟ ᱵᱟᱠᱷᱨᱟ 100 ᱰᱚᱞᱟᱨ ᱯᱮᱭᱮᱫ ᱛᱟᱦᱮᱱᱤᱧ, ᱱᱤᱛᱚᱝ ᱫᱷᱟᱹᱵᱤᱡ ᱦᱚᱸ ᱯᱮᱭᱮᱫ ᱛᱟᱦᱮᱱᱤᱧ, ᱯᱨᱚᱥᱮᱥᱤᱝ ᱨᱮ ᱟᱹᱰᱤ ᱜᱟᱱ ᱴᱟᱭᱤᱢ ᱞᱟᱜᱟᱜ ᱠᱟᱱᱟ, ᱯᱮ ᱜᱮ ᱵᱟᱭ ᱯᱮᱜ ᱠᱟᱱᱟ ᱯᱩᱭᱥᱟᱹ ᱛᱤᱧ᱾ ᱛᱟᱨᱯᱚᱨᱮ ᱦᱚᱞᱟ ᱢᱟᱦᱫᱮᱨ ᱠᱷᱚᱨᱪᱟ ᱦᱩᱭ ᱟᱠᱟᱫᱟᱹᱧ ᱚᱞᱨᱮᱰᱤ, ᱢᱟᱱᱮ ᱵᱚᱰᱟᱨ ᱴᱷᱮᱱ 100 ᱰᱚᱞᱟᱨ, ᱞᱟᱜᱽᱵᱷᱟᱜᱽ ᱱᱟᱜ 400-500 ᱰᱚᱞᱟᱨ ᱠᱷᱚᱨᱪᱟᱜᱼᱟ ᱪᱮᱫ ᱴᱳᱴᱟᱞᱤ ᱱᱚᱣᱟ ᱠᱟᱱᱴᱨᱤ ᱨᱮ ᱫᱟᱬᱟᱱ ᱵᱟᱠᱷᱨᱟ 500-600 ᱰᱚᱞᱟᱨ᱾ ᱮᱠᱪᱩᱭᱮᱞᱤ ᱦᱟᱨ ᱮᱠ ᱠᱟᱱᱴᱨᱤ ᱨᱮ ᱫᱟᱬᱟᱱ ᱵᱟᱠᱷᱨᱟ 1000 ᱠᱷᱚᱱ ᱡᱟᱹᱥᱛᱤ ᱰᱚᱞᱟᱨ ᱛᱤᱧ ᱥᱮᱱᱚᱜ ᱠᱟᱱᱟ, ᱡᱟᱦᱟᱸ ᱛᱤᱱᱟᱹᱜ ᱤᱧ ᱟᱨᱱ ᱦᱚᱸ ᱵᱟᱹᱧ ᱟᱨᱱᱮᱜᱼᱟ᱾ ᱴᱷᱤᱠᱟᱹᱭ ᱯᱮ, 3-4 ᱫᱤᱱ ᱵᱟᱠᱷᱨᱟ ᱱᱟᱜ ᱤᱧ ᱥᱮᱱᱚᱜ ᱞᱟᱹᱜᱤᱫ ᱥᱟᱣᱩᱛᱷ ᱥᱩᱰᱟᱱ, ᱤᱧ ᱠᱷᱚᱨᱪᱟ ᱦᱩᱭ ᱟᱠᱟᱫ ᱤᱧ, ᱢᱟᱱᱮ ᱚᱞᱨᱮᱰᱤ ᱟᱹᱣᱨᱤ ᱱᱟᱦᱟᱜ ᱵᱷᱤᱡᱟᱧ ᱧᱟᱢᱟ᱾ ᱦᱳᱴᱮᱞ ᱤᱧ ᱵᱩᱠᱤᱝ ᱟᱠᱟᱫ 120 ᱰᱚᱞᱟᱨ, ᱵᱷᱤᱡᱟ ᱵᱟᱠᱷᱨᱟ ᱱᱤᱛᱚᱜ ᱱᱟᱜ ᱤᱧ ᱯᱮ ᱞᱟᱹᱜᱤᱫ, ᱦᱚᱞᱟ ᱠᱷᱚᱨᱪᱟ ᱟᱠᱟᱱᱟ᱾ ᱛᱚ ᱚᱱᱟ ᱠᱷᱟᱹᱛᱤᱨ ᱛᱮᱦᱮᱧ ᱤᱧ ᱩᱭᱦᱟᱹᱨᱮᱫ ᱛᱟᱦᱮᱸᱫ ᱠᱤ ᱤᱧ ᱵᱞᱚᱜᱤᱝ ᱵᱟᱹᱧ ᱵᱞᱚᱜᱤᱝᱟ᱾ ᱳ, ᱱᱚᱰᱮ ᱟᱹᱰᱤ ᱜᱟᱱ ᱦᱟᱹᱠᱩ ᱢᱮᱱᱟᱜ ᱠᱚᱣᱟ, ᱱᱚᱝᱠᱟᱛᱮ ᱯᱟᱨᱚᱢᱚᱜ ᱥᱟᱱᱟᱭᱮᱫ ᱞᱤᱧ ᱛᱟᱦᱮᱸᱫ, ᱵᱟᱴ ᱱᱚᱰᱮ ᱫᱟᱜ ᱢᱮᱱᱟᱜᱼᱟ, ᱱᱚᱛᱮ ᱨᱮ ᱟᱹᱛᱩ ᱢᱮᱱᱟᱜᱼᱟ, ᱱᱚᱛᱮ ᱨᱮ ᱥᱟᱱᱥᱮᱴᱚᱜ ᱠᱟᱱᱟ, ᱱᱚᱛᱮ ᱦᱩᱱᱟᱹᱝ ᱤᱧ ᱥᱮᱱ ᱠᱚᱜᱼᱟ᱾ ᱵᱟᱴ ᱧᱮᱞᱮᱫ ᱟᱹᱧ ᱱᱚᱰᱮ ᱯᱟᱨᱚᱢᱚᱜ ᱵᱟᱠᱷᱨᱟ ᱢᱟ ᱦᱚᱨ ᱵᱟᱹᱱᱩᱜᱼᱟ᱾ ᱱᱚᱰᱮᱱ ᱠᱚ ᱦᱚᱲ ᱡᱟᱦᱟᱸ ᱵᱟᱝᱟ ᱥᱮ, ᱱᱚᱜᱼᱚ ᱱᱚᱝᱠᱟ ᱱᱚᱣᱟ ᱡᱟᱦᱟᱸ ᱛᱤᱱᱟᱹᱜ ᱯᱮ ᱧᱮᱞᱮᱫᱼᱟ ᱡᱚᱛᱚ ᱚᱲᱟᱜ ᱠᱟᱱᱟ᱾ ᱱᱚᱰᱮ ᱫᱟᱜ ᱛᱟᱞᱟᱨᱮ ᱚᱲᱟᱜ ᱠᱟᱛᱮ ᱢᱮᱱᱟᱜ ᱠᱚᱣᱟ ᱱᱚᱰᱮ᱾ ᱱᱚᱣᱟ ᱫᱚ ᱡᱚᱛᱚ ᱚᱲᱟᱜ ᱠᱟᱱᱟ, ᱟᱹᱛᱩ ᱠᱟᱱᱟ᱾ ᱧᱮᱞᱮᱫ ᱟᱹᱧ ᱱᱟᱜ ᱵᱷᱮᱜᱟᱨ ᱦᱚᱲᱤᱧ ᱯᱟᱱᱛᱮᱭᱮᱫᱼᱟ᱾ ᱛᱚ ᱛᱮᱦᱮᱧ ᱮᱠᱪᱩᱭᱮᱞᱤ ᱯᱞᱟᱱ ᱵᱟᱝ ᱛᱟᱦᱮᱸ ᱞᱮᱱᱟ, ᱤᱧ ᱢᱚᱱᱮᱭᱮᱫ ᱛᱟᱦᱮᱱᱤᱧ ᱵᱟᱹᱧ ᱵᱞᱚᱜᱤᱝᱟ ᱮᱠᱪᱩᱭᱮᱞ ᱨᱮ, ᱵᱷᱤᱡᱟ ᱵᱟᱭ ᱮᱯᱞᱟᱭᱟᱹᱧ ᱫᱤᱱ ᱥᱟᱨᱟ ᱫᱩᱲᱩᱵ ᱠᱟᱛᱮ᱾ ᱛᱟᱨᱯᱚᱨᱮ ᱮᱯᱞᱟᱭ ᱞᱟᱥᱴ ᱢᱳᱢᱮᱱᱴ ᱨᱮ ᱢᱟᱱᱮ ᱯᱩᱭᱥᱟᱹ ᱯᱮᱭᱮᱫ ᱛᱟᱦᱮᱱᱤᱧ, ᱚᱱᱟ ᱴᱟᱭᱤᱢ ᱨᱮ ᱱᱩᱭᱤᱧ ᱢᱮᱛᱟᱫ ᱫᱮᱭᱟ, "ᱛᱚᱵᱮ ᱠᱷᱟᱱ ᱫᱚ ᱥᱮᱱᱚᱜ ᱢᱮ, ᱵᱟᱭᱤᱠ ᱢᱤᱫᱴᱟᱝ ᱨᱮᱱᱴ ᱢᱮ, ᱟᱞᱟᱝ ᱵᱟᱱᱟ ᱦᱚᱲ ᱡᱟᱦᱟᱸ ᱥᱮᱫ ᱫᱟᱬᱟᱱ ᱞᱟᱝ ᱥᱮᱱᱚᱜᱼᱟ᱾" ᱵᱟᱭᱤᱠ ᱦᱚᱸᱭ ᱟᱹᱜᱩ ᱴᱷᱤᱠ ᱞᱮᱜᱼᱟ, ᱵᱟᱴ ᱯᱩᱭᱥᱟᱹ ᱯᱮ ᱩᱱᱟᱹᱜ ᱜᱷᱟᱹᱲᱤᱡ ᱴᱟᱭᱤᱢ ᱞᱟᱜᱟᱣ ᱮᱱᱟ, ᱣᱮᱴ ᱟᱠᱟᱫ ᱟᱹᱧ, ᱣᱮᱴ ᱟᱠᱟᱫ ᱟᱹᱧ᱾ ᱛᱟᱨᱯᱚᱨᱮ ᱞᱟᱥᱴ ᱨᱮ ᱠᱮᱱᱥᱮᱞ ᱠᱟᱛᱮ ᱱᱤᱛᱚᱝ ᱱᱩᱭᱤᱧ ᱢᱮᱛᱟᱫ ᱫᱮᱭᱟ, "ᱴᱷᱤᱠ ᱜᱮᱭᱟ, ᱵᱟᱭᱤᱠ ᱦᱚᱸ ᱨᱤᱴᱟᱨᱱ ᱠᱟᱜ ᱢᱮ᱾" ᱵᱟᱭᱤᱠ ᱮ ᱨᱤᱴᱟᱨᱱ ᱠᱮᱜᱼᱟ᱾ ᱛᱟᱨᱯᱚᱨᱮ ᱢᱮᱛᱟᱭ ᱠᱟᱹᱱᱟᱹᱧ, ᱡᱟᱦᱟᱸ ᱜᱮ ᱫᱤᱱ ᱥᱟᱨᱟ ᱨᱩᱢ ᱵᱷᱤᱛᱟᱹᱨ ᱨᱤᱧ ᱫᱩᱲᱩᱵ ᱟᱠᱟᱱᱟ, ᱱᱚᱛᱮ ᱨᱮ ᱡᱟᱦᱟᱸ ᱨᱮᱜᱮ ᱫᱟᱬᱟ ᱵᱟᱲᱟ ᱠᱟᱛᱮᱧ ᱦᱤᱡᱩᱜᱼᱟ᱾ ᱛᱚ ᱟᱨ ᱛᱟᱨᱯᱚᱨᱮᱧ ᱴᱷᱤᱠᱟᱹ ᱠᱮᱜᱼᱟ ᱡᱮ ᱵᱟᱝᱟ, ᱵᱞᱚᱜᱤᱝ ᱡᱟᱦᱟᱸ ᱜᱮ ᱠᱟᱹᱴᱤᱡ ᱵᱞᱚᱜᱤᱝ ᱠᱟᱜ ᱟᱹᱧ ᱛᱮᱦᱮᱧ, ᱟᱨ ᱚᱰᱤᱭᱮᱱᱥ ᱦᱚᱸ ᱵᱟᱲᱟᱭ ᱫᱚᱨᱠᱟᱨ ᱤᱧ ᱚᱠᱟᱨᱮ ᱢᱤᱱᱟᱹᱧᱟ, ᱵᱟᱝᱠᱷᱟᱱ ᱴᱮᱱᱥᱮᱱ ᱨᱮᱠᱚ ᱛᱟᱦᱮᱱᱟ, ᱚᱠᱟᱨᱮ ᱛᱟᱦᱮᱸᱭᱮᱱᱟ, ᱦᱚᱭᱛᱳ ᱵᱷᱤᱰᱤᱭᱳ ᱵᱟᱭ ᱦᱤᱡᱩᱜᱼᱟ, ᱚᱱᱟ ᱠᱷᱟᱹᱛᱤᱨ᱾ ᱛᱚ ᱱᱚᱰᱮ ᱧᱮᱞ ᱯᱮ, ᱱᱚᱰᱮ ᱫᱟᱜ ᱢᱮᱱᱟᱜᱼᱟ, ᱱᱚᱣᱟ ᱫᱟᱜ ᱯᱟᱨᱚᱢ ᱠᱟᱛᱮ ᱱᱩᱠᱩ ᱟᱹᱛᱩ ᱦᱚᱲ ᱮᱠᱪᱩᱭᱮᱞ ᱨᱮ ᱱᱚᱰᱮ ᱠᱚ ᱥᱮᱱᱚᱜᱼᱟ᱾ ᱱᱚᱣᱟ ᱫᱚ ᱟᱹᱛᱩ ᱠᱟᱱᱟ ᱟᱨ ᱦᱚᱨ ᱵᱟᱹᱱᱩᱜ ᱟᱹᱱᱤᱡ, ᱱᱚᱝᱠᱟ ᱫᱟᱜ ᱛᱮᱜᱮ ᱠᱚ ᱯᱟᱨᱚᱢᱚᱜᱼᱟ᱾ You try to pass here? Yeah. Okay. ᱱᱩᱭ ᱱᱟᱦᱟᱜ ᱴᱨᱟᱭ ᱮᱫᱼᱟ ᱯᱟᱥ ᱠᱨᱚᱥ ᱵᱟᱠᱷᱨᱟ᱾ ᱟᱨ ᱱᱚᱛᱮ ᱨᱮᱦᱚᱸ ᱧᱮᱞ ᱯᱮ, ᱱᱚᱣᱟ ᱫᱟᱜ, ᱱᱚᱰᱮ ᱫᱟᱜ ᱢᱮᱱᱟᱜᱼᱟ, ᱱᱚᱰᱮ ᱚᱲᱟᱜ ᱢᱮᱱᱟᱜᱼᱟ, ᱚᱸᱰᱮ ᱦᱚᱸ ᱚᱲᱟᱜ ᱢᱮᱱᱟᱜᱼᱟ ᱢᱤᱫᱴᱟᱝ᱾ ᱟᱨ ᱱᱩᱭ ᱱᱚᱝᱠᱟᱛᱮ ᱯᱟᱨᱚᱢᱚᱜ ᱠᱟᱱᱟ ᱮᱠᱪᱩᱭᱮᱞ ᱨᱮ᱾ ᱤᱧ ᱦᱚᱸ ᱱᱚᱝᱠᱟ ᱛᱮᱜᱮ ᱱᱟᱦᱟᱜ ᱯᱟᱨᱚᱢ ᱦᱩᱭᱟᱹᱧᱟ ᱯᱟᱞᱮᱫ᱾ ᱛᱚ ᱧᱮᱞᱮᱫ ᱟᱹᱧ, ᱯᱟᱨᱚᱢ ᱞᱮᱱ ᱜᱤᱧ᱾ ᱟᱨ ᱟᱹᱭᱩᱵ ᱤᱫᱤᱜ ᱠᱟᱱᱟ, ᱱᱚᱛᱮ ᱨᱮ ᱟᱹᱰᱤ ᱱᱟᱯᱟᱭ ᱥᱟᱱᱥᱮᱴᱚᱜ ᱠᱟᱱᱟ᱾ ᱛᱚ ᱪᱚᱞᱚ ᱯᱟᱨᱚᱢ ᱞᱮᱱ ᱜᱤᱧ᱾ ᱟᱵᱚ ᱥᱮᱫ ᱨᱮ ᱵᱟᱹᱛᱤᱭᱟᱹ ᱠᱚ ᱦᱩᱭ ᱞᱮᱱᱠᱷᱟᱱ, ᱫᱟᱜ ᱠᱚ ᱦᱩᱭ ᱞᱮᱱᱠᱷᱟᱱ ᱡᱟᱦᱟᱸ ᱞᱮᱠᱟ ᱠᱚ ᱯᱟᱨᱚᱢᱚᱜᱼᱟ, ᱚᱱᱠᱟᱧ ᱯᱟᱨᱚᱢᱚᱜ ᱠᱟᱱᱟ ᱛᱤᱨᱮ ᱪᱚᱯᱯᱚᱞ ᱥᱟᱵ ᱠᱟᱛᱮ᱾ ᱟᱨ ᱱᱚᱰᱮ ᱯᱩᱨᱟᱹ ᱫᱟᱜ ᱢᱮᱱᱟᱜᱼᱟ᱾ ᱟᱭᱳ, ᱳᱭ, ᱳᱭ, ᱮᱠᱪᱩᱭᱮᱞᱤ ᱟᱹᱰᱤ ᱜᱟᱹᱦᱤᱨ ᱜᱮᱭᱟ᱾ ᱯᱟᱨᱚᱢᱮᱱᱟᱹᱧ ᱯᱷᱟᱭᱱᱟᱞᱤ, ᱟᱨ ᱠᱟᱹᱴᱤᱡ ᱪᱩᱞᱩᱝ᱾ ᱚᱫᱟᱭᱮᱱᱟ ᱛᱤᱧ ᱯᱮᱱᱴ, ᱮᱠᱪᱩᱭᱮᱞᱤ ᱞᱚᱥᱚᱫ ᱜᱮᱭᱟ᱾ ᱪᱚᱞᱚ᱾ ᱦᱚᱞᱟ ᱱᱩᱭ ᱜᱮ ᱡᱚᱢᱟᱜ ᱮ ᱟᱹᱜᱩᱣᱟᱫᱤᱧ ᱛᱟᱦᱮᱸᱫ, ᱟᱲᱟᱜ ᱟᱨ ᱫᱟᱠᱟ᱾ ᱱᱚᱰᱮ ᱫᱚ ᱡᱚᱛᱚ ᱦᱚᱲ ᱟᱲᱟᱜ ᱜᱮ ᱡᱟᱹᱥᱛᱤ ᱠᱚ ᱡᱚᱢᱟ, ᱡᱟᱦᱟᱸ ᱨᱮᱸᱜᱮᱡ ᱚᱲᱟᱜ ᱨᱮᱫᱚ᱾ ᱟᱨ ᱚᱱᱟ ᱦᱚᱸᱧ ᱠᱩᱥᱤᱭᱟᱜ ᱜᱮᱭᱟ, ᱪᱮᱫᱟᱜ ᱥᱮ ᱵᱟᱦᱨᱮ ᱨᱮᱭᱟᱜ ᱡᱚᱢ ᱠᱷᱚᱱ ᱚᱱᱟ ᱡᱚᱢ ᱜᱮ ᱵᱮᱥ ᱛᱟᱦᱮᱸ ᱞᱮᱱᱟ᱾ ᱟᱨ ᱵᱟᱦᱨᱮ ᱨᱮᱭᱟᱜ ᱡᱚᱢ, ᱛᱮᱦᱮᱧ ᱛᱤᱠᱤᱱ ᱵᱮᱲᱟᱧ ᱡᱚᱢᱮᱫ ᱛᱟᱦᱮᱱ, ᱦᱟᱹᱠᱩ ᱛᱤᱠᱤ ᱠᱟᱛᱮ ᱠᱚ ᱩᱛᱩ ᱠᱟᱠᱚᱣᱟ ᱡᱟᱹᱥᱛᱤ, ᱚᱱᱠᱟ ᱢᱟ ᱵᱮᱥᱟᱜ ᱡᱚᱢᱟᱜ ᱵᱟᱠᱚ ᱵᱮᱱᱟᱣᱟ᱾ ᱟᱨ ᱚᱸᱰᱮ ᱡᱟᱦᱟᱸ ᱦᱳᱴᱮᱞ ᱢᱮᱱᱟᱜᱼᱟ, ᱚᱸᱰᱮ ᱟᱹᱰᱤ ᱵᱟᱭᱴᱷᱤᱠ ᱥᱚᱣᱟ᱾ ᱚᱱᱟ ᱠᱷᱟᱹᱛᱤᱨ ᱤᱧ ᱛᱮᱦᱮᱧ ᱱᱩᱭᱤᱧ ᱨᱤᱠᱩᱭᱮᱥᱴ ᱮᱭᱟ ᱱᱟᱦᱟᱜ, ᱟᱲᱟᱜ ᱩᱛᱩ ᱨᱮᱦᱚᱸ ᱟᱹᱜᱩᱣᱟᱹᱧ ᱢᱮ, ᱫᱟᱠᱟ ᱥᱟᱞᱟᱜ ᱤᱧ ᱡᱚᱢᱟᱹᱧ, ᱟᱨ ᱵᱟᱦᱨᱮ ᱨᱮᱭᱟᱜ ᱡᱚᱢᱟᱜ ᱵᱟᱹᱧ ᱡᱚᱢᱟ᱾ ᱟᱨ ᱦᱟᱹᱠᱩ ᱠᱷᱚᱱ ᱤᱱᱴᱟᱨᱮᱥᱴᱤᱝ ᱠᱟᱛᱷᱟᱧ ᱩᱭᱦᱟᱹᱨ ᱠᱮᱜᱼᱟ, ᱜᱤᱫᱽᱨᱟᱹ ᱵᱮᱲᱟ ᱢᱤᱫ ᱫᱷᱟᱣ ᱤᱧ ᱦᱟᱛᱚᱢ ᱠᱩᱢᱟᱹᱝ ᱛᱟᱠᱚ ᱚᱲᱟᱜ ᱤᱧ ᱥᱮᱱ ᱞᱮᱱᱟ᱾ ᱩᱱ ᱡᱚᱠᱷᱟ ᱢᱟᱱᱮ ᱧᱩᱛ ᱜᱮᱭᱟ, ᱟᱹᱭᱩᱵ ᱡᱚᱠᱷ, ᱢᱟᱱᱮ ᱵᱟᱲᱟᱭ ᱜᱮᱭᱟ ᱯᱮ, ᱢᱟᱱᱮ 20 ᱥᱟᱞ ᱞᱟᱛᱟᱨ ᱠᱟᱛᱷᱟᱧ ᱞᱟᱹᱭᱮᱜᱼᱟ᱾ ᱤᱧ ᱵᱟᱵᱟ ᱤᱫᱤ ᱠᱟᱛᱮ ᱥᱮᱱ ᱞᱮᱱᱟ, ᱥᱟᱭᱠᱮᱞ ᱛᱮᱞᱤᱧ ᱥᱮᱱ ᱞᱮᱱᱟ ᱤᱧ ᱵᱟᱵᱟ ᱟᱨ ᱤᱧ᱾ ᱟᱨ ᱵᱟᱲᱟᱭ ᱜᱮᱭᱟ ᱯᱮ, ᱟᱹᱛᱩ ᱫᱤᱥᱚᱢ ᱨᱮᱫᱚ ᱢᱟᱱᱮ ᱥᱮᱫᱟᱭ ᱫᱚ ᱞᱟᱭᱤᱴ ᱠᱚ ᱵᱟᱭ ᱛᱟᱦᱮᱱᱟ, ᱰᱤᱵᱨᱤ ᱢᱟᱨᱥᱟᱞ ᱨᱮᱜᱮ ᱠᱚ ᱡᱚᱢᱟ᱾ ᱮᱱᱠᱷᱟᱱ ᱤᱧ ᱡᱚᱠᱷᱚᱱᱤᱧ ᱥᱮᱱ ᱟᱠᱟᱱᱟ, ᱩᱱ ᱡᱚᱠᱷᱚᱱ ᱫᱚ ᱯᱷᱟᱥᱴ ᱴᱟᱭᱤᱢ ᱯᱟᱞᱮᱫ ᱤᱧ ᱦᱟᱛᱚᱢ ᱠᱩᱢᱟᱹᱝ ᱚᱲᱟᱜ ᱤᱧ ᱥᱮᱱ ᱞᱮᱱᱟ᱾ ᱮᱱᱠᱷᱟᱱ ᱤᱧ ᱵᱟᱵᱟ ᱫᱚ ᱵᱟᱹᱜᱤ ᱦᱚᱴᱚ ᱟᱹᱫᱤᱧᱟ, ᱟᱞᱮ ᱚᱲᱟᱜ, ᱟᱞᱮ ᱢᱟᱨᱮ ᱫᱤᱥᱚᱢᱮ ᱥᱮᱱ ᱮᱱᱟ, ᱤᱧ ᱫᱚ ᱤᱧ ᱦᱟᱛᱚᱢ ᱠᱩᱢᱟᱹᱝ ᱛᱟᱠᱚ ᱚᱲᱟᱜ ᱨᱤᱧ ᱵᱟᱥᱟᱭᱮᱱᱟ᱾ ᱛᱟᱨᱯᱚᱨᱮ ᱪᱮᱫ ᱪᱤᱠᱟᱹᱭᱮᱱᱟ, ᱦᱟᱹᱠᱩ ᱱᱟᱦᱟᱜ ᱠᱚ ᱩᱛᱩ ᱟᱠᱟᱫ ᱛᱤᱧᱟᱹ, ᱧᱩᱛ ᱵᱮᱲᱟ ᱫᱟᱠᱟ ᱠᱚ ᱞᱩ ᱟᱠᱟᱫ ᱛᱤᱧᱟᱹ, ᱧᱤᱫᱟᱹ ᱟᱹᱭᱩᱵ ᱟᱹᱭᱩᱵ ᱨᱟᱵᱟᱝ ᱫᱤᱱ ᱠᱟᱱᱟ, ᱪᱩᱞᱦᱟᱹ ᱵᱩᱴᱟᱹ ᱨᱮ ᱫᱩᱲᱩᱵ ᱠᱟᱛᱮᱧ ᱡᱚᱢᱮᱜᱼᱟ᱾ ᱟᱫᱚ ᱛᱟᱨᱯᱚᱨᱮᱧ ᱦᱟᱛᱣᱟ ᱠᱮᱫ ᱠᱚᱣᱟ, ᱯᱩᱨᱟᱹ ᱨᱟᱢᱟ ᱞᱮᱠᱟᱧ ᱵᱩᱡᱷᱟᱹᱣ ᱠᱮᱫᱼᱟ᱾ ᱮᱱᱠᱷᱟᱱᱤᱧ ᱢᱮᱛᱟ ᱠᱚᱣᱟ, "ᱟᱯᱮ ᱫᱚ ᱨᱟᱢᱟ ᱩᱛᱩ ᱠᱟᱛᱮ ᱯᱮ ᱮᱢᱟ ᱠᱟᱣᱟᱫ ᱛᱤᱧᱟ᱾" ᱮᱱᱠᱷᱟᱱ ᱛᱟᱨᱯᱚᱨᱮ ᱢᱮᱛᱟᱹᱧ ᱠᱟᱱᱟ ᱠᱚ, "ᱵᱟᱝᱟ, ᱨᱟᱢᱟ ᱫᱚ ᱵᱟᱝ ᱠᱟᱱᱟ, ᱦᱟᱹᱠᱩ ᱠᱟᱱᱟ ᱠᱚ᱾" ᱦᱟᱴ, ᱦᱟᱹᱠᱩ ᱠᱚᱠᱚ ᱵᱟᱝ ᱠᱟᱱᱟ᱾ ᱩᱱᱠᱩ ᱫᱚ ᱪᱮᱫ ᱠᱚ ᱪᱤᱠᱟᱹ ᱟᱠᱟᱫᱼᱟ, ᱢᱟᱱᱮ ᱥᱮᱫᱟᱭ ᱫᱚ ᱱᱚᱨᱢᱟᱞ ᱠᱚ ᱩᱛᱩᱭ ᱛᱟᱦᱮᱸᱫ, ᱥᱤᱢᱯᱮᱞ, ᱥᱟᱫᱟ ᱥᱤᱫᱟᱹ᱾ ᱦᱟᱹᱠᱩ ᱦᱚᱸ ᱢᱟᱱᱮ ᱪᱷᱩᱭᱟᱹᱜ ᱵᱟᱠᱚ ᱚᱪᱚᱜ ᱠᱚ ᱛᱟᱦᱮᱸᱫ, ᱚᱱᱠᱟ ᱠᱟᱛᱮ ᱠᱚ ᱩᱛᱩ ᱠᱚ ᱛᱟᱦᱮᱸᱫ᱾ ᱛᱚ ᱦᱟᱹᱠᱩ ᱪᱷᱩᱭᱟᱹᱜ ᱫᱚ ᱚᱸᱰᱮ ᱫᱚ ᱡᱚᱠᱷᱚᱱ ᱤᱥᱤᱱ ᱟᱠᱟᱱᱟ ᱠᱚ, ᱚᱱᱟ ᱪᱷᱩᱭᱟᱹᱜ ᱫᱚ ᱨᱟᱢᱟ ᱞᱮᱠᱟ ᱵᱟᱭ ᱵᱩᱡᱷᱟᱹᱜ ᱠᱟᱱᱟ᱾ ᱮᱱᱠᱷᱟᱱᱤᱧ ᱢᱮᱛᱟ ᱠᱚ ᱠᱟᱱᱟ, "ᱤᱧ ᱫᱚ ᱵᱟᱹᱧ ᱡᱚᱡᱚᱢᱟ", ᱵᱟᱹᱧ ᱡᱚᱢ ᱞᱮᱫ ᱜᱮᱭᱟ᱾ ᱫᱚᱥᱟᱨ ᱦᱤᱞᱳᱜ ᱛᱟᱨᱯᱚᱨᱮ ᱚᱱᱟ ᱩᱛᱩ ᱜᱮᱠᱚ ᱞᱩᱣᱟᱜ ᱛᱤᱧᱟᱹ, ᱧᱮᱞ ᱠᱮᱜᱼᱟᱹᱧ ᱡᱮ ᱦᱟᱹᱠᱩ ᱪᱷᱩᱭᱟᱹᱜ ᱠᱟᱱᱟ᱾ ᱚᱱᱠᱟ ᱟᱹᱰᱤᱜᱟᱱ ᱢᱮᱢᱳᱨᱤᱡᱽ ᱢᱮᱱᱟᱜᱼᱟ ᱤᱧᱟᱹᱜ ᱜᱤᱫᱽᱨᱟᱹ ᱵᱮᱲᱟ, ᱵᱟᱹᱧ ᱥᱮᱭᱟᱨ ᱟᱠᱟᱫ ᱯᱮᱭᱟ ᱟᱯᱮ᱾ ᱛᱚ ᱛᱮᱦᱮᱧ ᱦᱟᱹᱠᱩ ᱠᱟᱛᱷᱟᱧ ᱨᱚᱲ ᱠᱮᱫ ᱛᱮ ᱚᱱᱟᱧ ᱩᱭᱦᱟᱹᱨ ᱠᱮᱜᱼᱟ᱾ ᱟᱨ ᱱᱚᱰᱮ ᱱᱚᱝᱠᱟ ᱟᱹᱛᱩ ᱢᱮᱱᱟᱜᱼᱟ, ᱮᱠᱪᱩᱭᱮᱞᱤ ᱱᱚᱰᱮ ᱫᱟᱬᱟᱱ ᱞᱤᱧ ᱦᱮᱡ ᱟᱠᱟᱱᱟ᱾ ᱛᱚ ᱛᱮᱦᱮᱧ ᱚᱱᱟ ᱟᱲᱟᱜ ᱜᱮ ᱱᱟᱦᱟᱜ ᱤᱧ ᱡᱚᱢᱟ᱾ ᱱᱚᱰᱮ ᱚᱞᱢᱳᱥᱴ ᱚᱲᱟᱜ ᱱᱚᱜᱼᱚ ᱱᱚᱝᱠᱟ ᱢᱮᱱᱟᱜᱼᱟ ᱟᱹᱰᱤᱜᱟᱱ᱾ ᱮᱠᱪᱩᱭᱮᱞ ᱨᱮ ᱱᱚᱣᱟ ᱡᱟᱦᱟᱸ ᱛᱤᱱᱟᱹᱜ ᱚᱲᱟᱜ ᱯᱮ ᱧᱮᱞᱮᱜᱼᱟ, ᱱᱩᱠᱩ ᱫᱚ ᱢᱟᱲᱟᱝ ᱫᱚ ᱥᱟᱣᱩᱛᱷ ᱥᱩᱰᱟᱱ ᱨᱮᱠᱚ ᱛᱟᱦᱮᱸ ᱞᱮᱱᱟ᱾ ᱛᱟᱨᱯᱚᱨᱮ ᱡᱚᱠᱷᱚᱱ ᱥᱤᱵᱤᱞ ᱣᱟᱨ ᱦᱩᱭᱮᱱᱟ, ᱩᱱ ᱡᱚᱠᱷᱚᱱ ᱱᱩᱠᱩ ᱫᱚ ᱵᱚᱨᱰᱟᱨ ᱠᱨᱚᱥ ᱠᱟᱛᱮ ᱱᱚᱣᱟ ᱯᱟᱥᱴᱟ ᱠᱚ ᱦᱮᱡ ᱮᱱᱟ᱾ ᱱᱚᱰᱮ ᱠᱚ ᱚᱲᱟᱜ ᱠᱚ ᱮᱢ ᱟᱠᱟᱫ ᱠᱚᱣᱟ ᱜᱚᱵᱷᱢᱮᱱᱴ, ᱟᱨ ᱱᱤᱡᱮ ᱠᱤᱪᱷᱩ ᱜᱟᱱ ᱚᱲᱟᱜ ᱟᱠᱟᱫ ᱠᱚ᱾ ᱟᱨ ᱱᱤᱛᱚᱜ ᱱᱟᱜ ᱫᱟᱜ ᱦᱤᱡᱩᱜ ᱠᱟᱱᱟ᱾ ᱱᱚᱣᱟ ᱡᱟᱦᱟᱸ ᱛᱤᱱᱟᱹᱜ ᱚᱲᱟᱜ ᱯᱮ ᱧᱮᱞᱮᱜᱼᱟ, ᱱᱚᱣᱟ ᱠᱚᱫᱚ ᱡᱚᱛᱚ ᱥᱤᱵᱤᱞ ᱣᱟᱨ ᱨᱮ ᱡᱟᱦᱟᱸ ᱛᱤᱱᱟᱹᱜ ᱦᱚᱲ ᱠᱚ ᱵᱚᱨᱰᱟᱨ ᱦᱟᱱᱟ ᱯᱟᱥᱴᱟ ᱨᱮᱠᱚ ᱛᱟᱦᱮᱸ ᱞᱮᱱᱟ, ᱥᱩᱰᱟᱱ ᱵᱟᱹᱜᱤ ᱠᱟᱛᱮ ᱟᱹᱰᱤ ᱜᱟᱱ ᱦᱚᱲ ᱠᱚ ᱦᱮᱡ ᱞᱮᱱᱟ᱾ ᱛᱚ ᱩᱱᱠᱩ ᱱᱚᱰᱮ ᱠᱚ ᱚᱲᱟᱜ ᱠᱟᱛᱮ ᱠᱚ ᱢᱮᱱᱟᱜ ᱠᱚᱣᱟ ᱵᱚᱨᱰᱟᱨ ᱫᱷᱟᱨᱮ ᱨᱮ᱾ ᱧᱮᱞ ᱯᱮ, ᱜᱚᱴᱟ ᱯᱟᱲᱟ, ᱜᱚᱴᱟ ᱯᱟᱲᱟ ᱚᱱᱠᱟ ᱚᱲᱟᱜ ᱜᱮᱯᱮ ᱧᱟᱢᱟ, ᱜᱚᱴᱟ ᱯᱟᱲᱟ, ᱜᱚᱴᱟ ᱯᱟᱲᱟ᱾ What is this? Madam, hello. How are you, madam? Are you okay? Okay. What is this one? What is that? ᱳ, ᱮᱠᱪᱩᱭᱮᱞ ᱨᱮ ᱱᱚᱰᱮᱱᱟᱜ ᱡᱟᱦᱟᱸ ᱞᱳᱠᱟᱞ ᱦᱟᱺᱰᱤ ᱢᱮᱱᱟᱜᱼᱟ, ᱚᱱᱟ ᱱᱚᱝᱠᱟ ᱠᱚ ᱵᱮᱱᱟᱣᱟ᱾ ᱱᱚᱰᱮ ᱧᱮᱞ ᱯᱮ, ᱵᱮᱱᱟᱣᱮᱫᱼᱟ ᱠᱚ ᱱᱚᱰᱮ᱾ ᱤᱧ ᱢᱤᱫ ᱫᱷᱟᱣ ᱤᱧ ᱧᱩ ᱞᱮᱜᱼᱟ, ᱵᱟᱨ ᱫᱷᱟᱣ ᱤᱧ ᱧᱩ ᱞᱮᱜᱼᱟ᱾ ᱢᱤᱫ ᱫᱷᱟᱣ ᱫᱚ ᱤᱛᱷᱳᱯᱤᱭᱟ ᱨᱮ, ᱢᱤᱫ ᱫᱷᱟᱣ ᱫᱚ ᱢᱤᱫᱴᱟᱝ ᱤᱥᱞᱟᱢᱤᱠ ᱮᱨᱤᱭᱟᱧ ᱥᱮᱱ ᱞᱮᱱᱟ, ᱚᱸᱰᱮᱧ ᱧᱩ ᱞᱮᱜᱼᱟ᱾ ᱟᱨ ᱱᱩᱭᱮ ᱢᱤᱛᱟᱹᱧ ᱠᱟᱱᱟ, "ᱧᱩ ᱵᱩᱡᱷᱟᱹᱣ ᱢᱮ᱾" ᱵᱟᱴ ᱵᱟᱝᱟ, ᱟᱹᱰᱤ, ᱮᱠᱪᱩᱭᱮᱞᱤ ᱟᱵᱚ ᱥᱮᱫᱟᱜ ᱦᱟᱺᱰᱤ ᱫᱚ ᱵᱷᱮᱜᱟᱨ ᱴᱮᱥᱴ ᱛᱟᱦᱮᱱᱟ, ᱟᱨ ᱱᱚᱰᱮᱱᱟᱜ ᱦᱟᱺᱰᱤ ᱵᱷᱮᱜᱟᱨ ᱴᱮᱥᱴ ᱛᱟᱦᱮᱱᱟ᱾ ᱞᱳᱠᱟᱞ ᱟᱞᱠᱳᱦᱚᱞ, ᱞᱳᱠᱟᱞ ᱱᱚᱰᱮ ᱡᱟᱦᱟᱸ ᱟᱹᱛᱩ ᱨᱤᱱ ᱦᱚᱲ ᱱᱚᱣᱟ ᱜᱮᱠᱚ ᱧᱩᱭᱟ᱾ ᱱᱚᱰᱮ ᱠᱚ ᱫᱚᱦᱚ ᱟᱠᱟᱫᱟ᱾ ᱟᱨ ᱡᱟᱦᱟᱸ ᱞᱮᱠᱟ ᱟᱵᱚ ᱥᱮᱫ ᱨᱮᱱ ᱵᱩᱲᱦᱤ ᱮᱨᱟ ᱠᱚ, ᱠᱟᱥᱟᱵᱟ, ᱤᱭᱮᱥ᱾ ᱟᱵᱚ ᱥᱮᱫ ᱨᱮᱱ ᱵᱩᱲᱦᱤ ᱮᱨᱟ ᱠᱚ ᱛᱟᱦᱮᱸ ᱠᱚᱜᱼᱟ ᱥᱮ, ᱢᱤᱫ ᱦᱟᱺᱰᱤ ᱠᱚ ᱠᱚᱠᱚᱭᱟ, ᱫᱷᱚᱨᱚ ᱟᱹᱛᱩ ᱛᱮᱢ ᱥᱮᱱ ᱮᱱᱟ, ᱱᱩᱠᱩ ᱚᱱᱠᱟ ᱠᱚ ᱢᱮᱱᱟ, "ᱦᱟᱺᱰᱤ ᱠᱤᱨᱤᱧ ᱟᱞᱮ ᱢᱮ ᱤᱧ ᱵᱟᱠᱷᱨᱟ᱾" ᱚᱠᱚᱭ ᱠᱤᱨᱤᱧ ᱟᱠᱚᱣᱟ? The half is, it's okay. It's okay. You take one. ᱱᱩᱭᱮ ᱠᱤᱨᱤᱧ ᱟᱠᱚ ᱠᱟᱱᱟ, ᱪᱚᱞᱚ᱾ ᱮᱠᱪᱩᱭᱮᱞᱤ ᱨᱮ ᱨᱩᱣᱟᱹᱲ ᱠᱟᱱᱟᱞᱤᱧ᱾ ᱟᱨ this is the Madi people? Yeah, the area is for Madi people. ᱱᱚᱣᱟ ᱫᱚ ᱢᱟᱱᱮ ᱢᱟᱹᱰᱤ ᱯᱤᱯᱚᱞ, ᱡᱟᱦᱟᱸ ᱫᱚ ᱢᱟᱹᱰᱤ ᱴᱨᱟᱭᱵᱮᱞ ᱦᱚᱲ ᱢᱮᱱᱟᱜ ᱠᱚᱣᱟ, ᱢᱟᱹᱰᱤ ᱢᱮᱱᱛᱮ ᱠᱚ ᱢᱮᱱᱮᱜᱼᱟ, ᱩᱱᱠᱩ ᱠᱟᱱᱟ ᱠᱚ᱾ ᱟᱨ ᱩᱱᱠᱩᱣᱟᱜ ᱚᱲᱟᱜ ᱠᱟᱱᱟ᱾ He is coming from the South Sudan? There are some people who are coming from South Sudan. Oh. Just because it is in border, Oh. so they came and they started living here. Oh, okay. So there are two tribes, Madi from Sudan and Madi from Uganda. Okay, okay, okay. Uganda ᱟᱨ ᱥᱩᱰᱟᱱ ᱨᱮᱱ ᱢᱮᱥᱟ ᱠᱟᱛᱮ ᱢᱮᱱᱟᱜ ᱠᱚᱣᱟ᱾ ᱟᱨ ᱱᱚᱰᱮ ᱟᱨ ᱫᱩᱥᱨᱟ ᱫᱟᱜ ᱯᱟᱨᱚᱢ ᱠᱟᱛᱮ ᱥᱮᱱᱚᱜ ᱦᱩᱭ ᱟᱹᱞᱤᱧᱟ, ᱱᱚᱣᱟ ᱠᱤᱪᱟᱹᱲ ᱣᱟᱞᱟ ᱫᱟᱜ᱾ ᱟᱨ ᱤᱧᱟᱹᱜ ᱨᱩᱢ ᱦᱟᱱᱟ ᱯᱟᱥᱴᱟ ᱨᱮ ᱢᱮᱱᱟᱜᱼᱟ᱾ ᱛᱚ ᱦᱟᱱᱟ ᱯᱟᱥᱴᱟᱧ ᱥᱮᱱ ᱞᱮᱱ ᱜᱮ, ᱤᱧ ᱛᱮᱦᱮᱧ ᱱᱭᱟᱢᱟ ᱪᱳᱢᱟᱧ ᱴᱨᱟᱭ ᱦᱚᱪᱚ ᱯᱮᱭᱟ, ᱡᱟᱦᱟᱸ ᱫᱚ ᱚᱱᱮ ᱨᱳᱥᱴᱮᱰ ᱱᱚᱰᱮᱱᱟᱜ ᱢᱤᱴ ᱛᱟᱦᱮᱱᱟ, ᱚᱱᱟ ᱱᱟᱦᱟᱜ ᱤᱧ ᱡᱚᱢᱟ᱾ ᱛᱟᱨᱯᱚᱨᱮ ᱱᱟᱦᱟᱜ ᱨᱩᱢ ᱛᱮ ᱱᱟᱦᱟᱜ ᱤᱧ ᱥᱮᱱᱚᱜᱼᱟ, ᱢᱤᱫᱴᱟᱝ ᱠᱳᱞᱰ ᱰᱨᱤᱝᱠᱥ ᱤᱧ ᱧᱩᱭᱟ᱾ ᱪᱚᱞᱚ᱾ ᱱᱩᱠᱩ ᱱᱚᱰᱮ ᱡᱟᱦᱟᱸ ᱛᱤᱱᱟᱹᱜ ᱜᱤᱫᱽᱨᱟᱹ ᱢᱮᱱᱟᱜ ᱠᱚᱣᱟ, ᱡᱚᱛᱚ ᱦᱚᱲ ᱤᱝᱞᱤᱥ ᱠᱚ ᱵᱟᱲᱟᱭᱟ, ᱯᱤᱭᱳᱨ ᱤᱝᱞᱤᱥ᱾ ᱢᱟᱱᱮ ᱤᱧ ᱦᱚᱸ ᱩᱱᱟᱹᱜ ᱤᱝᱞᱤᱥ ᱵᱟᱝ᱾ What are you doing? ᱵᱚᱛᱚᱨᱚᱜ ᱠᱟᱱᱟ, ᱟᱡ ᱮ ᱦᱚᱦᱚᱣᱟᱫ, ᱤᱝᱞᱤᱥ ᱛᱮᱜᱮ ᱠᱚ ᱨᱚᱯᱚᱲᱟ᱾ ᱮ ᱦᱟᱯᱮ ᱦᱟᱸᱜ᱾ ᱡᱚᱛᱚ ᱜᱤᱫᱽᱨᱟᱹ ᱱᱚᱰᱮ ᱠᱟᱹᱴᱤᱡ ᱠᱟᱹᱴᱤᱡ ᱜᱤᱫᱽᱨᱟᱹ ᱤᱝᱞᱤᱥ ᱠᱚ ᱵᱟᱲᱟᱭᱟ, ᱚᱱᱟ ᱦᱚᱸ ᱯᱩᱨᱟᱹ clear. What is your name? What is your name? What is your name? ᱦᱮᱸ? ᱵᱚᱛᱚᱨᱟᱹᱧ ᱠᱟᱱᱟ᱾ It's going. So finally room ᱛᱮ ᱨᱩᱣᱟᱹᱲ ᱮᱱᱟᱹᱧ ᱟᱨ ᱛᱮᱦᱮᱧ ᱱᱚᱰᱮ ᱫᱩᱲᱩᱵ ᱠᱟᱛᱮ ᱠᱟᱹᱢᱤᱭᱮᱫ ᱛᱟᱦᱮᱱᱤᱧ᱾ ᱣᱟᱨᱠ ᱥᱯᱮᱥ ᱠᱟᱱᱟ ᱛᱤᱧ᱾ ᱱᱚᱰᱮ ᱡᱚᱛᱚ ᱰᱚᱠᱩᱢᱮᱱᱴ ᱠᱚ, ᱠᱨᱮᱰᱤᱴ ᱠᱟᱨᱰ ᱠᱚ ᱢᱮᱱᱟᱜ ᱛᱤᱧᱟ, ᱯᱟᱥᱯᱳᱨᱴ ᱠᱚ᱾ ᱟᱨ ᱢᱟᱱᱮ ᱛᱮᱦᱮᱧ ᱦᱚᱞᱟ ᱠᱷᱚᱱᱤᱧ ᱴᱨᱟᱭᱮᱫᱼᱟ, ᱩᱱᱟᱹᱜ ᱫᱷᱟᱣ ᱵᱷᱤᱡᱟᱧ ᱮᱯᱞᱟᱭ ᱠᱮᱫᱟ, ᱨᱤᱡᱮᱠᱴᱚᱜ ᱠᱟᱱᱟ, ᱨᱤᱡᱮᱠᱴ᱾ ᱪᱮᱫ ᱤᱧ ᱪᱤᱠᱟᱹᱭᱟ ᱚᱱᱟᱜᱤᱧ ᱩᱭᱦᱟᱹᱨᱮᱜᱼᱟ᱾ ᱞᱟᱥᱴ ᱴᱟᱭᱤᱢ ᱱᱤᱛᱚᱝ ᱦᱟᱸᱜ ᱠᱷᱟᱹᱞᱤ ᱯᱮᱢᱮᱱᱴ ᱛᱮᱫ ᱜᱮ ᱤᱭᱟᱹᱜ ᱠᱟᱱᱟ, ᱱᱤᱛᱚᱝ ᱯᱮᱢᱮᱱᱴ ᱯᱨᱚᱥᱮᱥᱤᱝᱚᱜ ᱠᱟᱱᱟ, ᱟᱹᱰᱤ ᱜᱷᱟᱹᱲᱤᱡ ᱵᱟᱭ ᱯᱮᱢᱮᱱᱴᱚᱜ ᱠᱟᱱᱟ᱾ ᱛᱚ ᱱᱤᱛᱚᱝ ᱧᱤᱫᱟᱹ ᱱᱟᱦᱟᱜ ᱯᱮᱢᱮᱱᱴ ᱵᱟᱠᱷᱨᱟᱧ ᱴᱨᱟᱭᱟ ᱱᱟᱦᱟᱜ᱾ ᱟᱨ ᱱᱚᱰᱮ ᱡᱚᱛᱚ ᱥᱟᱢᱟᱱ ᱠᱚ ᱱᱚᱝᱠᱟ ᱜᱤᱧ ᱮᱠᱪᱩᱭᱮᱞ ᱨᱮ ᱪᱟᱯᱟᱫ ᱜᱤᱰᱤ ᱠᱮᱫ ᱟᱹᱧ, ᱡᱟᱦᱟᱸ ᱴᱷᱮᱱ ᱜᱤᱧ ᱛᱟᱦᱮᱱᱟ, ᱡᱟᱹᱥᱛᱤ ᱠᱮᱭᱟᱨ ᱵᱟᱹᱧ ᱤᱫᱤᱭᱟ᱾ ᱛᱚ ᱱᱚᱰᱮ ᱟᱹᱰᱤ ᱜᱟᱱ ᱯᱷᱮᱥ ᱣᱟᱥ ᱠᱚ ᱮᱠᱪᱩᱭᱮᱞ ᱨᱮ ᱟᱹᱜᱩ ᱞᱮᱫ ᱟᱹᱧ, ᱡᱟᱦᱟᱸ ᱛᱤᱱᱟᱹᱜ ᱢᱟᱱᱮ ᱤᱧᱟᱹᱜ ᱦᱮᱞᱛᱷ ᱵᱟᱠᱷᱨᱟ ᱢᱮᱰᱤᱥᱤᱱ, ᱡᱚᱢ ᱧᱩ, ᱢᱟᱱᱮ ᱡᱚᱢ ᱧᱩ ᱫᱚ ᱵᱟᱝᱟ, ᱢᱮᱰᱤᱥᱤᱱ ᱟᱨ ᱡᱟᱦᱟᱸ ᱥᱟᱵᱚᱱ ᱥᱩᱱᱩᱢ ᱠᱚ ᱡᱚᱛᱚ ᱮᱠᱪᱩᱭᱮᱞᱤ ᱤᱱᱰᱤᱭᱟ ᱠᱷᱚᱱ ᱜᱤᱧ ᱟᱹᱜᱩ ᱛᱚᱨᱟ ᱞᱮᱫᱼᱟ᱾ ᱟᱨ ᱟᱹᱰᱤ ᱮᱠᱥᱴᱨᱟᱧ ᱟᱹᱜᱩ ᱞᱮᱫᱼᱟ, ᱥᱟᱨᱮᱡ ᱟᱠᱟᱱ ᱜᱮᱭᱟ ᱟᱹᱰᱤ ᱜᱟᱱ᱾ ᱟᱨ ᱢᱤᱫᱴᱟᱝ ᱴᱨᱤᱯ, ᱢᱟᱱᱮ ᱟᱨ 2 ᱪᱟᱸᱫᱚ ᱴᱨᱤᱯ ᱵᱟᱠᱷᱨᱟ ᱦᱩᱭᱩᱜ ᱛᱤᱧᱟ ᱱᱟᱦᱟᱜ᱾ ᱛᱚ ᱪᱮᱫ ᱤᱧ ᱢᱮᱱᱟ, ᱦᱩᱰᱤᱧ ᱦᱩᱰᱤᱧ ᱛᱮᱦᱮᱧ ᱵᱞᱚᱜ ᱤᱧ ᱵᱮᱱᱟᱣ ᱠᱮᱜᱼᱟ᱾ ᱯᱨᱚᱵᱞᱮᱢ ᱢᱟ ᱥᱮᱱᱚᱜ ᱠᱟᱱ ᱜᱮᱭᱟ, ᱧᱮᱞ ᱤᱧ ᱦᱟᱸᱜ ᱜᱟᱯᱟ ᱠᱚᱥᱮᱫ ᱫᱷᱚᱨᱚ ᱵᱷᱤᱡᱟ ᱦᱩᱭᱮᱱᱟ᱾ ᱜᱟᱯᱟ ᱢᱮᱭᱟᱝ ᱴᱨᱟᱭ ᱜᱤᱭᱟᱹᱧ, ᱪᱮᱫᱟᱜ ᱥᱮ ᱚᱞᱨᱮᱰᱤ ᱟᱹᱰᱤ ᱜᱟᱱ ᱯᱩᱭᱥᱟᱹᱧ ᱯᱮ ᱦᱩᱭ ᱟᱠᱟᱫᱼᱟ᱾ ᱛᱚ ᱥᱮᱱᱚᱜ ᱤᱧ ᱟᱨ ᱵᱟᱲᱟᱭ ᱜᱤᱭᱟᱹᱧ ᱤᱧ ᱦᱚᱸ ᱢᱟᱱᱮ ᱱᱚᱝᱠᱟ ᱱᱚᱨᱢᱟᱞ ᱵᱞᱚᱜ ᱵᱟᱭ ᱥᱟᱱᱟᱧᱟ, ᱠᱟᱹᱴᱤᱡ ᱠᱟᱹᱴᱤᱡ ᱠᱨᱤᱭᱮᱴᱤᱵᱷᱤᱴᱤ ᱵᱞᱚᱜ ᱵᱮᱱᱟᱣ ᱥᱟᱱᱟᱧᱟ᱾ ᱟᱨ ᱠᱟᱹᱴᱤᱡ ᱤᱧ ᱦᱚᱸ ᱢᱚᱱᱮ ᱠᱩᱥᱤᱜ ᱢᱟ᱾ ᱟᱫᱚ ᱱᱚᱰᱮ ᱡᱮᱦᱮᱛᱩ ᱵᱚᱨᱰᱟᱨ ᱨᱮ ᱢᱤᱱᱟᱹᱧᱟ, ᱱᱚᱰᱮ ᱪᱮᱫ ᱦᱚᱸ ᱵᱟᱹᱧ ᱫᱮᱠᱷᱟᱣ ᱫᱟᱲᱮᱭᱟᱯᱮ ᱠᱟᱱᱟ᱾ ᱵᱮᱥ ᱵᱞᱚᱜ ᱱᱟᱦᱟᱜ ᱟᱹᱰᱤ ᱞᱚᱜᱚᱱ ᱦᱤᱡᱩᱜᱼᱟ, ᱯᱨᱚᱢᱤᱥ ᱟᱯᱮ ᱠᱟᱹᱱᱟᱹᱧ᱾ ᱟᱨ ᱠᱟᱹᱴᱤᱡ ᱛᱟᱺᱜᱤ ᱨᱮ ᱛᱟᱦᱮᱱ ᱯᱮ᱾ ᱟᱨ ᱟᱹᱰᱤ ᱞᱚᱜᱚᱱ ᱵᱮᱥ ᱵᱞᱚᱜ ᱥᱩᱰᱟᱱ ᱥᱮᱱ ᱠᱟᱛᱮ ᱵᱚᱱ ᱵᱮᱱᱟᱣᱟ᱾ ᱛᱚ ᱤᱱᱟᱹᱜ ᱫᱷᱟᱹᱵᱤᱡ ᱥᱟᱯᱳᱨᱴ ᱤᱢᱟᱹᱧ ᱯᱮ, ᱪᱮᱫᱟᱜ ᱥᱮ ᱤᱧ ᱫᱷᱚᱨᱚ ᱛᱮᱦᱮᱧ ᱩᱱᱟᱹᱜ ᱵᱷᱤᱰᱤᱭᱳ ᱵᱟᱹᱧ ᱵᱮᱱᱟᱣ ᱠᱮᱭᱟ, ᱱᱚᱣᱟ ᱵᱷᱤᱰᱤᱭᱳ ᱮᱴᱞᱤᱥᱴ ᱫᱷᱚᱨᱚ 30-40 ᱦᱟᱡᱟᱨ ᱦᱚᱲ ᱦᱚᱸᱠᱚ ᱧᱮᱞᱟ, ᱮᱴᱞᱤᱥᱴ 10 ᱰᱚᱞᱟᱨ ᱜᱟᱱ ᱛᱤᱧ ᱦᱤᱡᱩᱜᱼᱟ, ᱡᱟᱦᱟᱸ ᱫᱚ ᱤᱧᱟᱹᱜ ᱦᱳᱴᱮᱞ ᱨᱩᱢ ᱠᱷᱚᱨᱪᱟ ᱨᱮᱦᱚᱸ ᱦᱤᱡᱩᱜᱼᱟ᱾ ᱟᱨ ᱡᱩᱫᱤ ᱵᱷᱤᱰᱤᱭᱳ ᱵᱟᱹᱧ ᱵᱮᱱᱟᱣᱟ, ᱮᱱᱠᱷᱟᱱ ᱪᱮᱫ ᱪᱤᱠᱟᱹᱜᱼᱟ ᱢᱟᱥᱮ? ᱮᱠ ᱨᱮ ᱩᱱᱟᱹᱜ ᱰᱷᱮᱨ ᱯᱩᱭᱥᱟᱹᱧ ᱠᱷᱚᱨᱪᱟᱭᱮᱫᱼᱟ, ᱟᱨ ᱚᱠᱟ ᱠᱷᱚᱱ ᱯᱩᱭᱥᱟᱹ ᱦᱤᱡᱩᱜᱼᱟ? ᱤᱧᱟᱹᱜ ᱢᱟ ᱟᱨ ᱟᱨᱱᱤᱝ ᱥᱳᱨᱥ ᱪᱮᱫ ᱦᱚᱸ ᱵᱟᱹᱱᱩᱜ ᱟᱹᱱᱤᱡ, ᱵᱟᱰᱟᱭ ᱜᱮᱭᱟ ᱯᱮ ᱛᱚ᱾ ᱚᱱᱟ ᱠᱷᱟᱹᱛᱤᱨ ᱛᱚ ᱴᱷᱤᱠ ᱜᱮᱭᱟ, ᱟᱯᱮ ᱥᱟᱞᱟᱜ ᱠᱟᱱᱮᱠᱴ ᱦᱚᱸᱧ ᱛᱟᱦᱮᱱᱟ ᱟᱨ 10 ᱰᱚᱞᱟᱨ, 12 ᱰᱚᱞᱟᱨ ᱜᱟᱱ ᱦᱚᱸᱧ ᱤᱱᱠᱟᱢᱟ᱾ ᱛᱚ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱟᱹᱰᱤ ᱞᱚᱜᱚᱱ ᱴᱨᱟᱭ ᱟᱹᱧ ᱦᱟᱸᱜ, ᱛᱚ ᱟᱨᱦᱚᱸ 2-3 ᱜᱷᱚᱱᱴᱟᱧ ᱫᱩᱲᱩᱵᱼᱟ ᱦᱟᱸᱜ ᱠᱟᱹᱢᱤ ᱵᱟᱠᱷᱨᱟ᱾ ᱟᱨ ᱵᱟᱨᱭᱟ ᱯᱮ ᱦᱤᱱᱫᱤ ᱵᱷᱤᱰᱤᱭᱳ ᱠᱚ ᱢᱮᱱᱟᱜᱼᱟ, ᱚᱱᱟ ᱠᱚᱧ ᱮᱰᱤᱴᱤᱝᱟ, ᱠᱟᱹᱢᱤ ᱯᱷᱟᱥᱴ ᱢᱟ ᱵᱷᱤᱡᱟᱧ ᱵᱮᱱᱟᱣᱟ᱾ ᱛᱚ good night everyone, love you all, ᱟᱹᱰᱤ ᱟᱹᱰᱤ ᱥᱟᱨᱦᱟᱣ᱾